ᱱᱤᱛᱚᱜ ᱴᱷᱚᱯᱚᱝ ᱴᱩᱰᱩ ᱟᱹᱰᱤ ᱥᱤᱨᱤᱭᱟᱥ ᱠᱚᱱᱰᱤᱥᱚᱱ ᱨᱮ ᱢᱮᱱᱟᱭᱟ ᱟᱨ ᱟᱯᱮ ᱵᱷᱤᱰᱤᱭᱳ ᱨᱮ ᱱᱚᱝᱠᱟ ᱛᱷᱟᱢᱵᱱᱮᱞ ᱵᱮᱱᱟᱣ ᱠᱟᱛᱮ ᱪᱮᱫ ᱥᱟᱵᱤᱛ ᱥᱟᱱᱟᱭᱮᱫ ᱯᱮᱭᱟ? ᱢᱤᱫᱴᱮᱱ ᱡᱤᱣᱮᱫ ᱦᱚᱲ ᱯᱮ ᱜᱚᱡᱮ ᱠᱟᱱᱟ᱾ ᱫᱚ ᱠᱟᱹᱴᱤᱡ ᱜᱤᱫᱽᱨᱟᱹ ᱟᱛᱮ ᱟᱢ ᱫᱚ ᱟᱞᱚᱢ ᱠᱚᱥᱴᱚᱭᱟ, ᱵᱟᱹᱜᱤᱭᱟᱹᱧ ᱢᱮᱥᱮ᱾ ᱤᱧ ᱫᱚ ᱵᱟᱢ ᱵᱮᱥ ᱫᱟᱲᱮᱭᱟᱹᱧᱟ, ᱤᱧ ᱫᱚᱧ ᱜᱩᱡᱩᱜ ᱜᱮᱭᱟ᱾ ᱟᱫᱚᱧ ᱢᱮᱛᱟᱭ ᱠᱟᱱᱟ, ᱵᱟᱢ ᱪᱤᱠᱟᱹᱜᱼᱟ᱾ ᱨᱳᱜᱽ ᱟᱡᱟᱨ ᱛᱮᱧ ᱜᱟᱡᱟᱣ ᱪᱟᱞᱟᱜ ᱠᱟᱱᱟ ᱟᱨ ᱱᱤᱛᱚᱜ ᱟᱞᱟᱝ ᱴᱷᱮᱱ ᱯᱚᱭᱥᱟ ᱴᱟᱠᱟ ᱦᱚᱸ ᱪᱟᱵᱟᱣ ᱠᱟᱱᱟ ᱟᱨ ᱯᱨᱟᱭᱵᱷᱮᱴ ᱦᱚᱥᱯᱤᱴᱟᱞ ᱨᱮ ᱵᱷᱚᱨᱛᱤ ᱢᱤᱱᱟᱹᱧᱟ᱾ ᱪᱤᱠᱟᱛᱮᱢ ᱨᱟᱱ ᱦᱚᱪᱚᱭᱤᱧᱟ? ᱮ ᱜᱚ, ᱤᱧ ᱫᱚ ᱰᱷᱤᱞᱟᱹᱣ ᱠᱟᱹᱧ ᱢᱮ, ᱡᱟᱦᱟᱸ ᱞᱮᱠᱟᱜ ᱜᱤᱧ, ᱜᱚᱡ ᱠᱷᱟᱱᱤᱧ ᱜᱚᱡᱚᱜᱼᱟ, ᱤᱧ ᱫᱚ ᱰᱷᱤᱞᱟᱹᱣᱟᱹᱧ ᱢᱮ᱾ ᱛᱚᱵᱮ ᱜᱟᱛᱮ ᱠᱚ, ᱱᱚᱣᱟ ᱟᱣᱟᱡᱽ ᱫᱚ ᱴᱷᱚᱯᱚᱝ ᱴᱩᱰᱩᱣᱟᱜ ᱠᱟᱱᱟ, ᱡᱟᱦᱟᱸ ᱫᱚ ᱟᱡ ᱵᱟᱹᱦᱩ ᱟᱹᱠᱤᱱ ᱡᱩᱨᱤᱯᱟᱹᱨᱤ ᱠᱤᱱ ᱜᱟᱞᱢᱟᱨᱟᱜ ᱠᱟᱱᱟ ᱟᱨ ᱱᱚᱝᱠᱟᱭ ᱢᱮᱛᱟᱭ ᱠᱟᱱᱟ᱾ ᱫᱚ ᱠᱟᱹᱴᱤᱡ ᱜᱤᱫᱽᱨᱟᱹ ᱟᱛᱮ ᱟᱢ ᱫᱚ ᱟᱞᱚᱢ ᱠᱚᱥᱴᱚᱭᱟ, ᱵᱟᱹᱜᱤᱭᱟᱹᱧ ᱢᱮᱥᱮ᱾ ᱤᱧ ᱫᱚ ᱵᱟᱢ ᱵᱮᱥ ᱫᱟᱲᱮᱭᱟᱹᱧᱟ, ᱤᱧ ᱫᱚᱧ ᱜᱩᱡᱩᱜ ᱜᱮᱭᱟ᱾ ᱟᱫᱚᱧ ᱢᱮᱛᱟᱭ ᱠᱟᱱᱟ, ᱵᱟᱢ ᱪᱤᱠᱟᱹᱜᱼᱟ, ᱟᱢ ᱫᱚ ᱢᱟᱱᱮ ᱚᱠᱚᱭᱟᱜ ᱦᱚᱸ ᱪᱮᱫ ᱦᱚᱸ ᱵᱟᱢ ᱪᱤᱠᱟᱹ ᱠᱟᱫᱟ᱾ ᱫᱤᱥᱚᱢ ᱨᱮᱱ ᱦᱚᱲ ᱤᱱᱟᱹᱜ ᱥᱟᱯᱳᱨᱴᱤᱝ ᱠᱚ ᱮᱢᱟᱢ ᱠᱟᱱᱟ, ᱤᱱᱟᱹᱜ ᱠᱚ ᱢᱟᱱᱮ ᱠᱚ ᱱᱤᱛᱚᱜ ᱠᱚ ᱤᱭᱟᱹ ᱠᱟᱱᱟ, ᱢᱟᱱᱮ ᱱᱩᱭ ᱦᱚᱲ ᱪᱤᱠᱟᱹ ᱛᱮᱵᱚᱱ ᱵᱮᱥᱮᱭᱟ᱾ ᱟᱢ ᱵᱟᱢ ᱪᱤᱠᱟᱹᱜᱼᱟ, ᱤᱧ ᱯᱚᱭᱥᱟ ᱨᱮᱱᱟᱜ ᱪᱤᱱᱛᱟᱹ ᱜᱮ ᱟᱞᱚᱢ ᱫᱚᱦᱚᱭᱟ᱾ ᱠᱷᱚᱵᱚᱨ ᱞᱮᱠᱟᱛᱮ ᱵᱟᱲᱟᱭ ᱧᱟᱢ ᱠᱟᱱᱟ, ᱱᱚᱣᱟ ᱫᱚ ᱴᱷᱚᱯᱚᱝ ᱴᱩᱰᱩ ᱟᱡ ᱵᱟᱹᱦᱩ ᱜᱮᱭ ᱞᱟᱹᱭ ᱠᱟᱫᱟᱭ, ᱵᱟᱝᱢᱟ ᱞᱟᱹᱭᱟᱭ ᱠᱟᱱᱟ, ᱵᱟᱝᱢᱟ ᱴᱷᱚᱯᱚᱝ ᱴᱩᱰᱩ ᱢᱮᱛᱟᱭ ᱠᱟᱱᱟ, ᱤᱧ ᱫᱚ ᱰᱷᱤᱞᱟᱹᱣᱤᱧ ᱢᱮ, ᱤᱧ ᱫᱚ ᱤᱱᱟᱹᱜ ᱯᱚᱭᱥᱟ ᱴᱟᱠᱟ ᱫᱚ ᱚᱠᱟ ᱨᱮᱱᱟᱝ ᱧᱟᱢᱟ? ᱱᱚᱰᱮ ᱯᱨᱟᱭᱵᱷᱮᱴ ᱦᱚᱥᱯᱤᱴᱟᱞ ᱨᱮ ᱢᱤᱱᱟᱹᱧᱟ, ᱱᱚᱰᱮ ᱦᱟᱨ ᱫᱤᱱ ᱵᱮᱰ ᱪᱟᱨᱡᱽ ᱜᱮ ᱟᱹᱰᱤ ᱟᱭᱢᱟ, ᱟᱨ ᱥᱟᱶᱛᱮ ᱱᱚᱣᱟ ᱰᱟᱠᱛᱚᱨ ᱠᱷᱚᱨᱪᱟ ᱥᱮ ᱮᱢᱟᱱ ᱛᱮᱢᱟᱱ ᱦᱟᱱᱟ ᱱᱚᱣᱟ ᱠᱷᱚᱨᱪᱟ ᱢᱟ ᱟᱨᱦᱚᱸ ᱡᱟᱹᱥᱛᱤ ᱜᱮ᱾ ᱛᱚ ᱪᱤᱠᱟᱛᱮᱢ ᱨᱟᱱ ᱦᱚᱪᱚᱭᱤᱧᱟ? ᱡᱩᱫᱤ ᱫᱤᱥᱚᱢ ᱨᱮᱱ ᱦᱚᱲ ᱵᱟᱝ ᱠᱚ ᱜᱚᱲᱚ ᱟᱞᱟᱝᱟ, ᱛᱚᱵᱮ ᱠᱷᱟᱱ ᱤᱧ ᱫᱚ ᱵᱟᱹᱜᱤᱭᱟᱹᱧ ᱢᱮ, ᱤᱧ ᱫᱚ ᱰᱷᱤᱞᱟᱹᱣ ᱠᱟᱹᱧ ᱢᱮ, ᱟᱨ ᱟᱵᱚ ᱚᱲᱟᱜ ᱛᱮ ᱤᱫᱤᱧ ᱢᱮ᱾ ᱡᱟᱦᱟᱸ ᱞᱮᱠᱟ ᱜᱤᱧ ᱜᱚᱡᱚᱜ ᱨᱮᱦᱚᱸ, ᱡᱟᱦᱟᱸ ᱞᱮᱠᱟ ᱨᱮᱦᱚᱸ, ᱚᱱᱟ ᱫᱚ ᱛᱟᱭᱚᱢ ᱛᱮᱞᱟᱝ ᱧᱮᱞᱟ᱾ ᱛᱚᱵᱮ ᱜᱟᱛᱮ ᱠᱚ, ᱱᱚᱜᱼᱚᱭ ᱱᱤᱝᱠᱟᱹ ᱜᱟᱞᱢᱟᱨᱟᱣ ᱦᱩᱭᱱᱟ᱾ ᱵᱟᱝᱢᱟ ᱱᱤᱛᱚᱜ ᱚᱱᱠᱟᱱ ᱦᱟᱞᱚᱛ ᱨᱮ ᱢᱮᱱᱟᱭᱟ ᱴᱷᱚᱯᱚᱝ ᱴᱩᱰᱩ, ᱡᱟᱦᱟᱸ ᱫᱚ ᱯᱤᱪᱷᱞᱮ ᱵᱷᱤᱰᱤᱭᱳ ᱠᱚ ᱧᱮᱞ ᱠᱟᱛᱮ ᱯᱮ ᱵᱟᱲᱟᱭ ᱠᱟᱜ ᱜᱮᱭᱟ, ᱵᱟᱝᱢᱟ ᱟᱹᱰᱤ ᱢᱟᱨᱟᱝ ᱨᱳᱜᱽ ᱟᱡᱟᱨ ᱨᱮ ᱯᱟᱲᱟᱣ ᱟᱠᱟᱱᱟ ᱟᱨ ᱱᱤᱛᱚᱜ ᱩᱱᱤ ᱨᱟᱸᱪᱤ ᱨᱮᱱᱟᱜ ᱯᱨᱟᱭᱵᱷᱮᱴ ᱦᱚᱥᱯᱤᱴᱟᱞ ᱨᱮ ᱵᱷᱚᱨᱛᱤ ᱢᱮᱱᱟᱭᱟ, ᱡᱟᱦᱟᱸ ᱨᱮ ᱟᱹᱰᱤ ᱟᱹᱰᱤ ᱜᱟᱱ ᱴᱟᱠᱟ ᱠᱷᱚᱨᱪᱟ ᱦᱩᱭᱩᱜ ᱠᱟᱱᱟ᱾ ᱟᱨ ᱜᱟᱛᱮ ᱠᱚ, ᱯᱤᱪᱷᱞᱮ ᱵᱷᱤᱰᱤᱭᱳ ᱨᱮ ᱱᱚᱣᱟ ᱦᱚᱸᱧ ᱞᱟᱹᱭᱟᱫ ᱯᱮ ᱛᱟᱵᱚᱱ ᱛᱟᱦᱮᱱᱟ ᱠᱤ ᱦᱚᱞᱟ ᱩᱱᱤᱭᱟᱜ ᱚᱯᱟᱨᱮᱥᱚᱱ ᱦᱩᱭᱩᱜ ᱨᱮᱱᱟᱜ ᱛᱟᱦᱮᱸ ᱠᱟᱱᱟ᱾ ᱟᱨ ᱯᱟᱪᱮᱫ ᱚᱯᱟᱨᱮᱥᱚᱱ ᱱᱤᱛ ᱦᱟᱹᱵᱤᱡ ᱛᱮ ᱟᱹᱣᱨᱤ ᱦᱩᱭᱩᱜᱼᱟ, ᱪᱮᱫᱟᱜ ᱥᱮ ᱱᱚᱝᱠᱟ ᱦᱚᱸ ᱠᱷᱚᱵᱚᱨ ᱟᱸᱡᱚᱢ ᱧᱟᱢ ᱠᱟᱱ ᱛᱟᱦᱮᱱᱟ ᱠᱤ ᱚᱸᱰᱮ ᱟᱹᱰᱤ ᱜᱟᱱ ᱴᱟᱠᱟ ᱠᱚ ᱢᱮᱱᱮᱫ ᱛᱟᱦᱮᱱᱟ ᱯᱩᱭᱞᱩ ᱨᱮᱜᱮ ᱡᱚᱢᱟ, ᱟᱨ ᱤᱱᱟᱹᱜ ᱴᱟᱠᱟ ᱟᱵᱚᱣᱟᱜ ᱰᱳᱱᱮᱥᱚᱱ ᱦᱚᱛᱮᱡ ᱛᱮ ᱵᱟᱝ ᱥᱮᱴᱮᱨ ᱠᱟᱱᱟ᱾ ᱪᱮᱫᱟᱜ ᱥᱮ ᱜᱟᱛᱮ ᱠᱚ, ᱡᱟᱦᱟᱸ ᱞᱮᱠᱟ ᱠᱚ ᱞᱟᱹᱭᱮᱫ ᱠᱟᱱᱟ ᱠᱤ ᱚᱸᱰᱮ ᱟᱹᱰᱤ ᱠᱚᱢ ᱦᱚᱲ ᱚᱱᱟ ᱨᱮᱵᱚᱱ ᱰᱳᱱᱮᱴ ᱮᱫ ᱠᱟᱱᱟ, ᱟᱹᱰᱤ ᱠᱚᱢ ᱦᱚᱲ ᱚᱸᱰᱮ ᱯᱚᱭᱥᱟ ᱪᱟᱞᱟᱜ ᱠᱟᱱᱟ, ᱟᱨ ᱱᱤᱛ ᱦᱟᱹᱵᱤᱡ ᱛᱮ ᱡᱟᱦᱟᱸ ᱛᱤᱱᱟᱹᱜ ᱚᱸᱰᱮ ᱡᱟᱹᱨᱩᱨᱚᱛ ᱢᱮᱱᱟᱜᱼᱟ, ᱞᱟᱹᱠᱛᱤ ᱢᱮᱱᱟᱜᱼᱟ, ᱤᱱᱟᱹᱜ ᱯᱚᱭᱥᱟ ᱴᱟᱠᱟ ᱵᱟᱝ ᱠᱚ ᱰᱳᱱᱮᱴ ᱠᱟᱫᱟ᱾ ᱟᱹᱰᱤ ᱟᱹᱰᱤ ᱠᱚᱢ ᱦᱚᱲ ᱠᱚ ᱰᱳᱱᱮᱥᱚᱱᱮᱫ ᱠᱟᱱᱟ᱾ ᱛᱚ ᱡᱚᱛᱚ ᱦᱚᱲ ᱴᱷᱮᱱ ᱱᱮᱦᱚᱨ ᱢᱮᱱᱟᱜᱼᱟ ᱠᱤ ᱡᱟᱹᱥᱛᱤ ᱰᱳᱱᱮᱥᱚᱱ ᱨᱮᱱᱟᱜ ᱫᱚ ᱞᱟᱹᱠᱛᱤ ᱵᱟᱹᱱᱩᱜ ᱠᱟᱫᱟ᱾ ᱢᱮᱱᱠᱷᱟᱱ ᱡᱚᱛᱚ ᱦᱚᱲ ᱵᱚᱱ ᱰᱚᱱᱮᱴ ᱜᱮᱢᱟ, ᱡᱚᱛᱚ ᱦᱚᱲ ᱵᱚᱱ ᱮᱢ ᱜᱮᱢᱟ ᱜᱚᱲᱚ᱾ ᱪᱮᱫᱟᱜ ᱥᱮ ᱢᱤᱫ ᱦᱚᱲ ᱡᱩᱫᱤ 500, 1000 ᱴᱟᱠᱟᱢ ᱮᱢᱟ, ᱚᱱᱟ ᱫᱚ ᱛᱷᱚᱲᱟ ᱟᱢ ᱦᱚᱸ ᱤᱭᱟᱹ ᱧᱚᱜ ᱮᱢ ᱵᱩᱡᱟ ᱠᱤ ᱤᱱᱟᱹᱜ ᱴᱟᱠᱟ ᱮᱢ ᱦᱩᱭᱩᱜ ᱠᱟᱱ ᱛᱤᱧᱟᱹ᱾ ᱟᱢ ᱫᱚ ᱤᱱᱟᱹᱜ ᱫᱚ ᱟᱞᱚᱢ ᱮᱢᱟ, 5 ᱴᱟᱠᱟ 10 ᱴᱟᱠᱟ ᱜᱮᱵᱚᱱ ᱮᱢ ᱢᱟ, ᱢᱮᱱᱠᱷᱟᱱ ᱡᱟᱦᱟᱸ ᱛᱤᱱᱟᱹᱜ ᱜᱮ ᱵᱷᱤᱰᱤᱭᱳ ᱵᱚᱱ ᱧᱮᱞᱮᱫ ᱠᱟᱱᱟ, ᱮᱢ ᱢᱟᱵᱚᱱ᱾ ᱟᱜᱟᱨ ᱚᱱᱞᱟᱭᱤᱱ ᱠᱩᱞ ᱨᱮᱱᱟᱜ ᱥᱩᱵᱤᱫᱷᱟ ᱵᱟᱹᱱᱩᱜ ᱛᱟᱵᱚᱱᱟ, ᱛᱚ ᱵᱟᱜᱟᱞ ᱨᱮ ᱡᱟᱦᱟᱸᱭ ᱥᱟᱶᱛᱮ ᱢᱮᱱᱟᱜᱼᱟ, ᱡᱟᱦᱟᱸᱭ ᱜᱟᱛᱮ ᱴᱷᱮᱱ ᱢᱮᱱᱟᱜᱼᱟ, ᱩᱱᱤ ᱢᱮᱛᱟᱭ ᱢᱟ, "ᱱᱮ 10 ᱴᱟᱠᱟᱧ ᱮᱢᱟᱢ ᱠᱟᱱᱟ ᱟᱨ ᱤᱧ ᱧᱩᱛᱩᱢ ᱛᱮ ᱴᱷᱚᱯᱚᱝ ᱴᱩᱰᱩ ᱢᱚᱛᱞᱚᱵ ᱠᱩᱞᱟᱭ ᱢᱮ᱾" ᱛᱚ ᱱᱚᱝᱠᱟ ᱵᱚᱱ ᱠᱚᱨᱟᱣ ᱜᱮᱢᱟ, ᱪᱮᱫᱟᱜ ᱥᱮ ᱠᱚᱢ ᱠᱚᱢ ᱴᱟᱠᱟ ᱛᱮᱜᱮ ᱵᱮᱥᱤ ᱴᱟᱠᱟ ᱦᱩᱭᱩᱜ ᱛᱟᱵᱚᱱᱟ᱾ ᱟᱨ ᱜᱟᱛᱮ ᱠᱚ, ᱱᱚᱝᱠᱟ ᱟᱸᱡᱚᱢ ᱧᱟᱢ ᱠᱟᱱᱟ, ᱡᱩᱫᱤ ᱩᱱᱤ ᱵᱟᱵᱚᱱ ᱜᱚᱲᱚᱣᱟᱭ ᱠᱟᱱᱟ, ᱛᱚ ᱩᱱᱤ ᱟᱡ ᱵᱟᱹᱦᱩᱭ ᱢᱮᱛᱟᱭ ᱠᱟᱱᱟ ᱵᱟᱝᱢᱟ ᱰᱷᱤᱞᱟᱹᱣ ᱠᱟᱹᱧ ᱢᱮ᱾ ᱛᱚ ᱪᱮᱫ ᱟᱵᱚ ᱥᱳᱥᱟᱞ ᱢᱤᱰᱤᱭᱟ ᱨᱮ ᱤᱱᱟᱹᱜ ᱯᱟᱣᱟᱨ ᱵᱟᱹᱱᱩᱜ ᱛᱟᱵᱚᱱᱟ, ᱥᱮ ᱟᱵᱚ ᱩᱱᱤ ᱨᱮᱱ ᱯᱷᱮᱱ ᱠᱟᱱᱟ ᱵᱚᱱ, ᱩᱱᱤᱭᱟᱜ ᱠᱚᱢᱮᱰᱤ ᱦᱚᱛᱮᱡ ᱛᱮᱵᱚᱱ ᱠᱩᱥᱤ ᱠᱟᱫᱟ? ᱪᱮᱫᱟᱜ ᱥᱮ ᱱᱚᱝᱠᱟ ᱚᱠᱚᱭ ᱦᱚᱸ ᱵᱟᱹᱱᱩᱜ ᱠᱚᱣᱟ ᱠᱤ ᱡᱟᱦᱟᱸᱭ ᱴᱷᱚᱯᱚᱝ ᱴᱩᱰᱩ ᱵᱟᱝᱠᱚ ᱵᱟᱲᱟᱭᱮᱭᱟ, ᱡᱚᱛᱚ ᱦᱚᱲ ᱵᱚᱱ ᱵᱟᱲᱟᱭᱮᱭᱟ᱾ ᱟᱨ ᱩᱱᱤᱭᱟᱜ ᱠᱚᱢᱮᱰᱤ, ᱩᱱᱤᱭᱟᱜ ᱮᱠᱴᱤᱝ ᱦᱚᱛᱮᱡ ᱛᱮ, ᱩᱱᱤᱭᱟᱜ ᱡᱟᱦᱟᱸ ᱯᱷᱤᱞᱢ ᱠᱚᱨᱮ ᱜᱮ ᱟᱭᱟᱜ ᱨᱳᱞ ᱮ ᱱᱤᱵᱷᱟᱣ ᱠᱟᱫᱟ, ᱚᱱᱟ ᱦᱚᱛᱮᱡ ᱛᱮ ᱟᱵᱚ ᱫᱤᱱᱟᱹᱢ ᱜᱮ ᱢᱮᱱ ᱫᱟᱲᱮᱭᱟᱜᱼᱟ ᱵᱚᱱ ᱠᱤ ᱦᱟᱢᱮᱥᱟ ᱩᱱᱤ ᱞᱟᱸᱫᱟ ᱦᱚᱪᱚ ᱟᱠᱟᱫ ᱵᱚᱱᱟ᱾ ᱛᱚ ᱪᱮᱫ ᱩᱱᱤᱭᱟᱜ ᱫᱩᱠ ᱵᱮᱲᱟ ᱨᱮ ᱵᱟᱵᱚᱱ ᱜᱚᱲᱚ ᱫᱟᱲᱮᱣᱟᱭᱟ 10 ᱴᱟᱠᱟ ᱮᱢ ᱠᱟᱛᱮ? ᱟᱨ 10-5 ᱴᱟᱠᱟ ᱫᱚ ᱢᱟᱨᱟᱝ ᱠᱟᱛᱷᱟ ᱫᱚ ᱵᱟᱝ ᱠᱟᱱᱟ ᱜᱟᱛᱮ ᱠᱚ, ᱪᱮᱫᱟᱜ ᱥᱮ ᱵᱟᱲᱟᱭ ᱜᱮᱭᱟᱵᱚᱱ 10-5 ᱴᱟᱠᱟ ᱫᱚ ᱟᱵᱚ ᱫᱤᱱᱟᱹᱢ ᱜᱮ ᱦᱟᱺᱰᱤ ᱧᱩ ᱠᱟᱛᱮ ᱥᱮ ᱜᱩᱴᱠᱟ ᱡᱚᱢ ᱠᱟᱛᱮ ᱥᱮ ᱡᱟᱦᱟᱸ ᱞᱮᱠᱟ ᱦᱟᱹᱱᱤ ᱱᱟᱹᱭ ᱥᱮ ᱵᱟᱡᱟᱨ ᱥᱚᱦᱚᱨ ᱵᱚᱱ ᱪᱟᱞᱟᱜ ᱠᱟᱱᱟ, ᱡᱟᱦᱟᱸᱭ ᱵᱷᱤᱠᱷᱟᱨᱤ ᱠᱚᱭ ᱠᱮᱫ ᱢᱮᱭᱟ, ᱩᱱᱤᱢ ᱮᱢ ᱜᱚᱫ ᱦᱚᱴᱚᱣᱟᱭᱟ᱾ ᱛᱚ 10 ᱴᱟᱠᱟ ᱪᱮᱫ ᱴᱷᱚᱯᱚᱝ ᱴᱩᱰᱩ ᱧᱩᱛᱩᱢ ᱛᱮ ᱟᱵᱚ ᱵᱟᱵᱚᱱ ᱰᱚᱱᱮᱴ ᱫᱟᱲᱮᱭᱟᱜᱼᱟ? ᱱᱤᱦᱟᱹᱛᱤ ᱰᱚᱱᱮᱴ ᱫᱚᱨᱠᱟᱨ᱾ ᱟᱨ ᱜᱟᱛᱮ ᱠᱚ, ᱟᱨ ᱢᱤᱫᱴᱮᱱ ᱤᱢᱯᱚᱨᱴᱮᱱᱴ ᱠᱟᱛᱷᱟ ᱦᱮᱡ ᱟᱠᱟᱱᱟ, ᱠᱤ ᱵᱟᱲᱟᱭ ᱧᱟᱢ ᱠᱟᱫᱟ, ᱢᱤᱫᱴᱮᱱ ᱵᱚᱭᱦᱟᱭ ᱠᱚᱞ ᱞᱤᱫᱤᱧ ᱛᱟᱦᱮᱱᱟ, ᱟᱨᱮ ᱢᱮᱱ ᱠᱮᱫᱟᱭ, "ᱫᱟᱫᱟ, ᱟᱢ ᱢᱟ ᱟᱯᱰᱮᱴ ᱵᱷᱤᱰᱤᱭᱳ ᱜᱮᱢ ᱵᱮᱱᱟᱣᱮᱫ ᱠᱟᱱᱟ, ᱦᱟᱱᱟ ᱱᱚᱣᱟ ᱱᱤᱭᱩᱡᱽ ᱜᱮᱢ ᱞᱟᱹᱭᱮᱫ ᱠᱟᱱᱟ, ᱵᱟᱝᱢᱟ ᱠᱤ ᱴᱷᱚᱯᱚᱝ ᱴᱩᱰᱩ ᱜᱚᱲᱚᱣᱟᱭ ᱢᱮ ᱱᱚᱣᱟ, ᱟᱨ ᱞᱟᱹᱭᱮᱫ ᱠᱟᱱᱟ ᱠᱚ ᱢᱤᱫᱴᱮᱱ ᱵᱷᱤᱰᱤᱭᱳ ᱨᱮ ᱠᱤ ᱩᱱᱤ ᱵᱚᱸᱜᱟ ᱛᱟᱞᱟᱭᱮᱱᱟ ᱥᱮ ᱪᱮᱫ?" ᱛᱚ ᱜᱟᱛᱮ ᱠᱚ, ᱩᱱᱤ ᱦᱚᱸ ᱡᱚᱠᱷᱚᱱᱤᱧ ᱟᱸᱡᱚᱢ ᱠᱮᱫᱟ, ᱤᱧ ᱦᱚᱸ ᱦᱟᱦᱟᱲᱟᱭᱮᱱᱟᱹᱧ ᱠᱤ ᱢᱤᱫ ᱜᱷᱟᱹᱲᱤ ᱞᱟᱦᱟ ᱜᱮ ᱥᱮᱛᱟᱜ ᱵᱮᱲᱟ ᱜᱮ ᱩᱱᱠᱩ ᱥᱟᱶᱛᱮ ᱡᱳᱜᱟᱡᱳᱜᱽ ᱦᱩᱭᱱᱟ, ᱟᱨ ᱩᱱ ᱜᱷᱟᱹᱲᱤᱡ ᱠᱚ ᱢᱮᱱᱮᱫ ᱠᱟᱱᱟ ᱠᱤ ᱚᱯᱟᱨᱮᱥᱚᱱ ᱦᱩᱭᱩᱜ ᱞᱟᱹᱜᱤᱫ ᱴᱟᱠᱟ ᱛᱷᱚᱲᱟ ᱠᱟᱹᱢᱤ ᱯᱟᱲᱟᱜ ᱠᱟᱱᱟ, ᱛᱚ ᱚᱱᱟ ᱴᱟᱠᱟ ᱜᱮ ᱡᱚᱜᱟᱲ ᱨᱮ ᱢᱮᱱᱟᱜ ᱠᱚᱣᱟ, ᱟᱨ ᱪᱤᱠᱟᱹᱛᱮ ᱱᱚᱝᱠᱟ ᱫᱚ ᱦᱩᱭ ᱫᱟᱲᱮᱭᱟᱜᱼᱟ? ᱛᱚ ᱤᱧ ᱵᱷᱤᱰᱤᱭᱳ ᱠᱞᱤᱯ ᱤᱧ ᱠᱩᱞ ᱦᱚᱪᱚ ᱠᱮᱫᱮᱭᱟ, ᱛᱚ ᱚᱱᱟᱨᱮ ᱤᱧ ᱦᱚᱸᱧ ᱧᱮᱞ ᱠᱮᱫᱟ, ᱛᱷᱟᱢᱵᱱᱮᱞ ᱧᱮᱞ ᱠᱟᱛᱮ ᱢᱟ ᱛᱷᱟᱢᱵᱱᱮᱞ ᱨᱮ ᱥᱟᱯ ᱚᱞ ᱛᱟᱦᱮᱸ ᱠᱟᱱᱟ ᱵᱟᱝᱢᱟ ᱴᱷᱚᱯᱚᱝ ᱴᱩᱰᱩᱭ ᱵᱚᱸᱜᱟ ᱛᱟᱞᱟᱭᱮᱱᱟᱭ᱾ ᱟᱨ ᱚᱱᱟ ᱨᱮᱱᱟᱜ ᱴᱟᱭᱴᱮᱞ ᱡᱟᱦᱟᱸ ᱠᱟᱱᱟ, ᱞᱟᱛᱟᱨ ᱨᱮᱠᱚ ᱚᱞ ᱛᱟᱦᱮᱸ, ᱵᱷᱤᱰᱤᱭᱳ ᱞᱟᱛᱟᱨ ᱨᱮ, ᱚᱱᱟ ᱨᱮᱦᱚᱸ ᱚᱞ ᱢᱮᱱᱟᱜᱼᱟ ᱠᱤ ᱴᱷᱚᱯᱚᱝ ᱴᱩᱰᱩ ᱵᱚᱸᱜᱟ ᱛᱟᱞᱟᱭᱮᱱᱟᱭ᱾ ᱛᱚ ᱡᱟᱦᱟᱸᱭ ᱜᱮ ᱱᱚᱣᱟ ᱚᱞ ᱠᱟᱫᱟᱭ, ᱛᱚ ᱡᱚᱛᱚ ᱱᱮᱦᱚᱨ ᱢᱮᱱᱟᱜᱼᱟ ᱠᱤ ᱱᱚᱝᱠᱟ ᱫᱚ ᱵᱟᱝ ᱚᱞ ᱫᱚᱨᱠᱟᱨ᱾ ᱪᱮᱫᱟᱜ ᱥᱮ ᱜᱟᱛᱮ ᱠᱚ, ᱵᱟᱲᱟᱭ ᱜᱮᱭᱟᱵᱚᱱ ᱱᱤᱛᱚᱜ ᱫᱚ ᱴᱷᱚᱯᱚᱝ ᱴᱩᱰᱩ ᱵᱟᱨᱮ ᱛᱮᱜᱮ, ᱵᱤᱠᱨᱚᱢ ᱢᱟᱨᱟᱱᱰᱤ ᱴᱷᱚᱯᱚᱝ ᱴᱩᱰᱩ ᱵᱟᱨᱮ ᱛᱮᱜᱮ ᱩᱱᱤᱭᱟᱜ ᱛᱟᱵᱤᱭᱚᱛ ᱵᱟᱹᱲᱤᱡ ᱠᱟᱱᱟ, ᱩᱱᱤ ᱨᱳᱜᱽ ᱟᱡᱟᱨ ᱥᱟᱶᱛᱮ ᱞᱟᱹᱲᱦᱟᱹᱭ ᱠᱟᱱᱟ, ᱚᱱᱟᱜᱮ ᱜᱚᱴᱟ ᱥᱳᱥᱟᱞ ᱢᱤᱰᱤᱭᱟ ᱨᱮ ᱪᱟᱨᱪᱟ ᱦᱩᱭᱩᱜ ᱠᱟᱱᱟ᱾ ᱫᱚᱢᱮ ᱟᱹᱰᱤᱜᱟᱱ ᱤᱭᱩᱴᱩᱵᱟᱨ ᱠᱚ ᱵᱷᱤᱰᱤᱭᱳ ᱠᱚ ᱵᱮᱱᱟᱣ ᱠᱟᱫᱟ ᱥᱮ ᱮᱴᱟᱜ ᱯᱞᱮᱴᱯᱷᱚᱨᱢ ᱠᱚᱨᱮ ᱦᱚᱸ ᱵᱚᱱ ᱧᱮᱞ ᱧᱟᱢᱮᱫ ᱠᱟᱱᱟ, ᱥᱮ ᱯᱷᱮᱥᱵᱩᱠ ᱠᱚᱨᱮ ᱥᱮ ᱦᱳᱣᱟᱴᱥᱮᱯ ᱠᱚᱨᱮ ᱦᱚᱸ ᱠᱚ ᱠᱩᱞᱮᱫ ᱠᱟᱱᱟ ᱚᱞ ᱠᱚᱞ ᱠᱟᱛᱮ, ᱵᱟᱝᱢᱟ ᱱᱩᱭ ᱢᱚᱫᱚᱫ ᱨᱮᱱᱟᱜ ᱡᱚᱨᱩᱨᱚᱛ ᱢᱮᱱᱟᱜ ᱛᱟᱭᱟ ᱠᱤ ᱱᱩᱭ ᱟᱹᱰᱤ ᱜᱮ ᱛᱟᱵᱤᱭᱚᱛ ᱵᱟᱹᱲᱤᱡ ᱢᱮᱱᱟᱜ ᱛᱟᱭᱟ᱾ ᱛᱚ ᱱᱚᱝᱠᱟᱱ ᱚᱠᱛᱚ ᱨᱮᱜᱮ ᱡᱩᱫᱤ ᱱᱚᱝᱠᱟᱱᱟᱜ ᱛᱷᱟᱢᱵᱱᱮᱞ ᱵᱮᱱᱟᱣ ᱠᱟᱛᱮ ᱵᱷᱤᱰᱤᱭᱳ ᱵᱚᱱ ᱟᱲᱟᱜᱟ, ᱛᱚ ᱥᱩᱨᱩ ᱨᱮᱢᱟ ᱠᱚ ᱤᱢᱳᱥᱚᱱᱟᱞᱤ ᱮᱴᱮᱠᱚᱜ, ᱤᱢᱳᱥᱚᱱᱟᱞᱤ ᱫᱷᱟᱠᱠᱟ ᱠᱚ ᱵᱩᱡᱟ ᱥᱩᱨᱩ ᱨᱮ, ᱮᱠᱫᱚᱢ ᱟᱹᱰᱤ ᱵᱟᱹᱲᱤᱡ ᱠᱚ ᱵᱩᱡᱟ, ᱵᱟᱝᱢᱟ ᱱᱚᱝᱠᱟ ᱢᱟ ᱮᱠᱢᱟ ᱛᱟᱵᱤᱭᱚᱛ ᱢᱟ ᱵᱟᱹᱲᱤᱡ ᱠᱟᱱ ᱛᱟᱭ ᱛᱟᱦᱮᱱ ᱜᱮ, ᱪᱮᱫ ᱥᱟᱹᱨᱤ ᱜᱮ ᱱᱚᱝᱠᱟᱭᱮᱱᱟᱭ? ᱟᱨ ᱥᱩᱨᱩ ᱨᱮᱢᱟ ᱟᱹᱰᱤ, ᱡᱮᱥᱮ ᱩᱱᱤ ᱨᱮᱱ ᱯᱮᱲᱟ ᱯᱚᱨᱤᱵᱟᱨ ᱠᱚ, ᱩᱱᱤ ᱨᱮᱱ ᱡᱟᱦᱟᱸᱭ ᱜᱮ ᱨᱤᱞᱮᱴᱤᱵᱷ ᱠᱟᱱᱟ ᱠᱚ, ᱩᱱᱠᱩ ᱠᱚ ᱧᱮᱞ ᱞᱮᱠᱷᱟᱱ ᱪᱮᱫ ᱦᱟᱞᱚᱛ ᱦᱩᱭᱩᱜ ᱛᱟᱠᱚᱣᱟ? ᱦᱩᱭ ᱫᱟᱲᱮᱭᱟᱜᱼᱟ ᱱᱚᱣᱟ ᱟᱢ ᱵᱷᱤᱭᱩ ᱪᱟᱞᱟᱣ ᱦᱚᱪᱚ ᱞᱟᱹᱜᱤᱫ ᱮᱢ ᱵᱮᱱᱟᱣ ᱠᱟᱫᱟ, ᱠᱤ ᱵᱷᱤᱭᱩ ᱪᱟᱞᱟᱜ ᱛᱤᱧᱟᱹ, ᱰᱷᱮᱨ ᱦᱚᱲ ᱠᱚ ᱧᱮᱞᱟ, ᱟᱨ ᱚᱱᱟ ᱨᱮᱦᱚᱸ ᱟᱢ ᱢᱟᱲᱟᱝ ᱥᱮᱫ ᱨᱮ ᱱᱚᱣᱟ ᱜᱮᱢ ᱢᱮᱱ ᱠᱟᱫᱟ ᱵᱟᱝᱢᱟ ᱱᱤᱛᱚᱜ ᱛᱟᱵᱤᱭᱚᱛ ᱠᱷᱟᱨᱟᱯ ᱠᱟᱱ ᱛᱟᱭᱟ ᱥᱮ ᱱᱚᱣᱟ ᱨᱮ ᱰᱚᱱᱮᱴ ᱛᱟᱵᱚᱱ ᱯᱮ᱾ ᱱᱚᱣᱟ ᱛᱮᱦᱚᱸ ᱤᱱᱰᱟᱭᱨᱮᱠᱴᱞᱤ ᱩᱱᱤᱭᱟᱜ ᱢᱚᱫᱚᱫ ᱫᱚ ᱦᱩᱭᱩᱜ ᱠᱟᱱ ᱛᱟᱭ ᱜᱮᱭᱟ, ᱪᱮᱫᱟᱜ ᱥᱮ ᱰᱷᱮᱨ ᱦᱚᱲ ᱠᱚ ᱧᱮᱞᱟ᱾ ᱢᱮᱱᱠᱷᱟᱱ ᱱᱤᱛᱚᱜ ᱱᱚᱣᱟ ᱱᱤᱭᱩᱡᱽ ᱤᱱᱟᱹᱜ ᱴᱨᱮᱱᱰᱤᱝ ᱨᱮ ᱪᱟᱹᱞᱩᱜ ᱠᱟᱱᱟ, ᱢᱟ ᱡᱟᱦᱟᱸᱭ ᱜᱮᱠᱚ ᱵᱮᱱᱟᱣᱮᱫ ᱠᱟᱱᱟ, ᱪᱟᱞᱟᱜ ᱠᱟᱱ ᱜᱮᱭᱟ᱾ ᱥᱤᱢᱯᱚᱞ ᱚᱞ ᱠᱟᱛᱮ ᱦᱚᱸ ᱟᱢ ᱪᱮᱫᱟᱜ ᱤᱱᱟᱹᱜ ᱫᱚᱠᱷᱟ ᱠᱟᱛᱮᱢ ᱚᱞᱟ ᱠᱤ ᱢᱚᱫᱚᱫ ᱟᱭ ᱠᱟᱱ ᱜᱮᱭᱟ, ᱢᱮᱱᱠᱷᱟᱱ ᱜᱟᱞᱟᱛ ᱛᱟᱹᱨᱤᱠᱟ ᱛᱮ? ᱛᱚ ᱪᱮᱫ ᱚᱸᱰᱮ ᱱᱚᱣᱟ ᱜᱮ ᱢᱮᱱ ᱢᱮ ᱠᱤ ᱴᱷᱚᱯᱚᱝ ᱴᱩᱰᱩ ᱟᱹᱰᱤ ᱨᱳᱜᱽ ᱟᱡᱟᱨ ᱨᱮ ᱜᱷᱟᱭᱚᱞ ᱠᱟᱱᱟ, ᱟᱹᱰᱤ ᱜᱩᱡᱩᱜ ᱠᱚᱱᱰᱤᱥᱚᱱ ᱨᱮ ᱢᱮᱱᱟᱭᱟ, ᱥᱮ ᱟᱹᱰᱤ ᱢᱚᱛᱞᱚᱵ ᱱᱟᱪᱟᱨ ᱢᱮᱱᱟᱭᱟ, ᱱᱚᱝᱠᱟ ᱦᱚᱸᱢ ᱚᱞ ᱫᱟᱲᱮᱭᱟᱜᱼᱟ᱾ ᱟᱨ ᱱᱚᱝᱠᱟ ᱚᱞ ᱠᱟᱛᱮ ᱦᱚᱸ ᱟᱢ ᱚᱱᱟ ᱨᱮᱦᱚᱸ ᱵᱷᱤᱭᱩ ᱪᱟᱞᱟᱜ ᱠᱟᱱ ᱛᱟᱢ ᱜᱮᱭᱟ᱾ ᱟᱨ ᱟᱵᱚ ᱵᱚᱱ ᱪᱟᱦᱟᱜ ᱠᱟᱱ ᱜᱮ ᱡᱟᱦᱟᱸ ᱛᱤᱱᱟᱹᱜ ᱵᱷᱤᱭᱩ ᱪᱟᱞᱟᱜ, ᱤᱱᱟᱹᱜ ᱜᱮ ᱩᱱᱤ ᱜᱚᱲᱚᱭ ᱧᱟᱢᱟ, ᱤᱱᱟᱹᱜ ᱦᱚᱲ ᱜᱮᱠᱚ ᱰᱚᱱᱮᱥᱚᱱᱟ᱾ ᱢᱮᱱᱠᱷᱟᱱ ᱱᱚᱣᱟ ᱱᱤᱝᱠᱟᱹ ᱫᱚ ᱜᱟᱞᱟᱛ ᱛᱟᱹᱨᱤᱠᱟ ᱠᱟᱱᱟ ᱤᱧᱟᱹᱜ ᱦᱩᱫᱤᱥ ᱨᱮᱫᱚ᱾ ᱟᱯᱮ ᱧᱮᱧᱮᱞᱤᱭᱟᱹ ᱠᱚ ᱡᱟᱦᱟᱸ ᱞᱮᱠᱟ ᱯᱮ ᱦᱩᱫᱤᱥᱮᱫ ᱠᱟᱱᱟ, ᱛᱚ ᱚᱱᱟ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱜᱟᱛᱮ ᱠᱚ, ᱢᱤᱫᱴᱮᱱ ᱩᱫᱟᱦᱚᱨᱚᱱ ᱤᱧ ᱮᱢᱟ ᱯᱮ ᱠᱟᱱᱟ᱾ ᱩᱱᱤ ᱨᱮᱱ ᱢᱤᱫᱴᱮᱱ ᱯᱷᱮᱱ ᱡᱟᱦᱟᱸᱭ ᱫᱚ ᱦᱳᱣᱟᱴᱥᱮᱯ ᱨᱮ ᱢᱮᱥᱮᱡᱽ ᱞᱮᱜᱼᱟ ᱟᱨ ᱟᱡ 1000 ᱴᱟᱠᱟᱭ ᱠᱩᱞ ᱞᱮᱜᱼᱟ᱾ ᱛᱚ ᱩᱱᱤ ᱟᱹᱰᱤ ᱥᱟᱨᱦᱟᱣ ᱵᱚᱱ ᱪᱟᱞᱮᱭᱟ, ᱥᱮ ᱩᱱᱤ ᱥᱟᱶᱛᱮ ᱩᱱᱤ ᱮᱠᱟᱭ ᱫᱚ ᱵᱟᱝᱟ, ᱟᱹᱰᱤ ᱜᱟᱱ ᱦᱚᱲ ᱡᱟᱦᱟᱸ ᱛᱤᱱᱟᱹᱜ ᱜᱮᱯᱮ ᱠᱩᱞ ᱠᱟᱜ ᱛᱟᱵᱚᱱᱟ ᱱᱤᱛ ᱦᱟᱹᱵᱤᱡ ᱛᱮ ᱴᱷᱚᱯᱚᱝ ᱴᱩᱰᱩ, ᱟᱹᱰᱤ ᱥᱟᱨᱦᱟᱣ ᱵᱚᱱ ᱪᱟᱞ ᱟᱠᱚᱣᱟ, ᱠᱤ ᱩᱱᱤᱭᱟᱜ ᱜᱚᱲᱚ ᱨᱮᱵᱚᱱ ᱥᱟᱢᱤᱞᱤᱛ ᱠᱟᱱᱟ᱾ ᱟᱨ ᱟᱵᱚ ᱥᱮᱫ ᱠᱷᱚᱱ ᱦᱚᱸ ᱤᱧ ᱦᱚᱸ ᱡᱟᱦᱟᱸ ᱛᱤᱱᱟᱹᱜ ᱤᱧ ᱫᱟᱲᱮᱭᱟᱫᱟ ᱟᱯᱱᱟᱨ ᱥᱮᱫ ᱠᱷᱚᱱ, ᱟᱯᱱᱟᱨ ᱛᱚᱨᱚᱯ ᱛᱮ ᱠᱷᱚᱱ ᱤᱱᱟᱹᱜ ᱤᱧ ᱰᱚᱱᱮᱴ ᱠᱮᱫ ᱛᱟᱵᱚᱱᱟ᱾ ᱟᱨ ᱟᱯᱮ ᱠᱚᱦᱚᱸ ᱡᱟᱦᱟᱸ ᱛᱤᱱᱟᱹᱜ ᱯᱮ ᱫᱟᱲᱮᱭᱟᱜᱼᱟ ᱤᱱᱟᱹᱜ ᱰᱚᱱᱮᱴ ᱛᱟᱵᱚᱱ ᱯᱮ᱾ ᱛᱚ ᱩᱱᱤ ᱵᱚᱭᱦᱟᱣᱟᱜ ᱠᱟᱛᱷᱟᱧ ᱞᱟᱹᱭ ᱟᱯᱮ ᱛᱟᱵᱚᱱᱟ᱾ ᱩᱱᱤ ᱟᱡ ᱴᱷᱮᱱ ᱥᱩᱵᱤᱫᱷᱟ ᱵᱟᱝ ᱛᱟᱦᱮᱸ ᱠᱟᱱ ᱛᱟᱭᱟ ᱠᱩᱞ ᱨᱮᱱᱟᱜ, ᱩᱱᱤ ᱥᱟᱭᱵᱟᱨ ᱨᱮ ᱪᱟᱞᱟᱣ ᱠᱟᱛᱮ, ᱡᱟᱦᱟᱸ ᱨᱮ ᱤᱱᱴᱟᱨᱱᱮᱴ ᱨᱮᱱᱟᱜ ᱠᱟᱹᱢᱤ ᱦᱩᱭᱩᱜ ᱛᱟᱦᱮᱱᱟ ᱥᱟᱭᱵᱟᱨ, ᱚᱸᱰᱮ ᱪᱟᱞᱟᱣ ᱠᱟᱛᱮ ᱩᱱᱤ 1000 ᱴᱟᱠᱟᱭ ᱠᱩᱞ ᱞᱮᱫᱮᱭᱟ᱾ ᱟᱨᱦᱚᱸ ᱵᱟᱝᱢᱟ ᱞᱟᱦᱟ ᱥᱮᱫ ᱢᱮᱥᱮᱡᱽ ᱨᱮ ᱚᱞ ᱠᱟᱫᱟᱭ, "ᱫᱟᱫᱟ, ᱩᱱᱤ ᱨᱮᱱ ᱯᱚᱨᱤᱵᱟᱨ ᱥᱟᱶᱛᱮ ᱤᱧ ᱡᱳᱜᱟᱡᱳᱜᱽ ᱦᱚᱪᱚᱧ ᱢᱮ ᱟᱨ ᱤᱧ ᱟᱨ ᱡᱩᱫᱤ ᱵᱟᱝ ᱦᱩᱭᱩᱜ ᱛᱟᱭᱟ, ᱛᱚ ᱟᱨ ᱛᱷᱚᱲᱟ ᱫᱤᱱ ᱛᱮᱜᱮ ᱤᱧ 10,000 ᱴᱟᱠᱟ ᱴᱷᱚᱯᱚᱝ ᱫᱟ ᱧᱩᱛᱩᱢ ᱛᱮᱧ ᱠᱩᱞᱟ᱾ ᱛᱚ ᱤᱧ ᱫᱚ ᱵᱟᱹᱧ ᱢᱮᱱᱫᱟ ᱩᱱᱤ ᱵᱚᱭᱦᱟ ᱡᱟᱦᱟᱸ ᱞᱮᱠᱟᱭ ᱢᱮᱱ ᱠᱮᱜᱼᱟ, ᱤᱱᱟᱹᱜ ᱴᱟᱠᱟ ᱠᱩᱞ ᱛᱟᱵᱚᱱ ᱯᱮ, 1000 ᱴᱟᱠᱟ ᱥᱮ 10,000 ᱴᱟᱠᱟ, ᱟᱯᱮ 10 ᱴᱟᱠᱟ ᱜᱮ ᱠᱩᱞ ᱛᱟᱵᱚᱱ ᱯᱮ, ᱢᱮᱱᱠᱷᱟᱱ ᱡᱚᱛᱚ ᱦᱚᱲ ᱵᱚᱱ ᱠᱩᱞᱟ᱾ ᱛᱚ ᱱᱤᱦᱟᱹᱛᱤ ᱢᱟᱨᱟᱝ ᱴᱟᱠᱟ ᱦᱩᱭᱩᱜᱼᱟ, ᱟᱨ ᱢᱟᱨᱟᱝ ᱨᱚᱠᱚᱢ ᱦᱩᱭ ᱞᱮᱠᱟᱛᱮ ᱚᱱᱟ ᱴᱟᱠᱟ ᱚᱱᱟ ᱴᱟᱠᱟ ᱛᱮ ᱩᱱᱤᱭᱟᱜ ᱥᱟᱠᱥᱮᱥᱯᱷᱩᱞ ᱚᱯᱟᱨᱮᱥᱚᱱ ᱦᱩᱭᱩᱜ ᱛᱟᱭᱟ ᱟᱨ ᱩᱱᱤᱭᱟᱜ ᱮᱞᱟᱡᱽ ᱦᱩᱭᱩᱜ ᱛᱟᱭᱟ᱾ ᱛᱚᱵᱮ ᱜᱟᱛᱮ ᱠᱚ, ᱢᱟ ᱮᱱᱠᱷᱟᱱ ᱱᱚᱣᱟ ᱜᱮ ᱦᱩᱰᱤᱧ ᱢᱟᱨᱟᱝ ᱨᱤᱠᱩᱭᱮᱥᱴ ᱛᱟᱦᱮᱸ ᱠᱟᱱᱟ ᱠᱤ ᱢᱮᱱᱮᱫ ᱛᱟᱦᱮᱱᱟ ᱠᱚ ᱜᱩᱜᱩᱞ ᱯᱮ, ᱯᱷᱳᱱ ᱯᱮ ᱨᱮ ᱵᱟᱝ ᱪᱟᱞᱟᱜ ᱠᱟᱱᱟ, ᱛᱚ ᱮᱠᱟᱣᱩᱱᱴ ᱨᱮᱵᱚᱱ ᱠᱩᱞ ᱢᱟ, ᱚᱱᱟ ᱨᱮᱫᱚ ᱪᱟᱞᱟᱜ ᱠᱟᱱ ᱜᱮᱭᱟ, ᱤᱧ ᱦᱚᱸᱧ ᱴᱨᱟᱭ ᱠᱮᱫᱟ᱾ ᱟᱨ ᱛᱚ ᱡᱚᱛᱚ ᱦᱚᱲ ᱵᱚᱱ ᱠᱩᱞ ᱜᱮ ᱢᱟ᱾ ᱟᱨ ᱛᱮᱦᱮᱧᱟᱜ ᱵᱷᱤᱰᱤᱭᱳ ᱱᱚᱰᱮ ᱜᱮ ᱛᱟᱦᱮᱸ ᱠᱟᱱ ᱛᱟᱵᱚᱱᱟ ᱱᱤᱭᱟᱹ ᱜᱮ, ᱟᱨ ᱥᱟᱱᱟᱢ ᱠᱚᱜᱮ ᱢᱩᱪᱟᱹᱫ ᱡᱚᱦᱟᱨ᱾